ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱦᱩᱭᱩᱜ ᱠᱟᱱᱟ ᱵᱤᱥᱥᱚᱠᱚᱨᱢᱟ ᱯᱩᱡᱟᱹ᱾ ᱳᱭ ᱡᱚᱱᱱᱚ ᱤᱧ ᱵᱟᱵᱟ ᱦᱚᱸᱜᱼᱚ ᱱᱚᱣᱟ ᱠᱚ ᱵᱟᱡᱟᱨ ᱟᱹᱜᱩ ᱠᱟᱫᱟ᱾ ᱠᱟᱭᱨᱟ, ᱢᱟᱱᱮ ᱠᱟᱭᱨᱟ ᱫᱚ ᱪᱮᱫ, ᱡᱷᱚᱛᱚ ᱯᱷᱚᱞ ᱜᱮ ᱠᱚᱢ ᱵᱮᱥᱤ ᱯᱷᱚᱞᱮ ᱦᱟᱛᱟᱣ ᱟᱹᱜᱩ ᱠᱟᱫᱟ᱾ ᱱᱩᱠᱩᱞ ᱫᱟᱱᱟ, ᱵᱟᱛᱟᱥᱟ, ᱚᱱᱟ ᱠᱚ ᱡᱷᱚᱛᱚ ᱜᱮ᱾ ᱟᱨ ᱢᱟᱱᱮ ᱵᱚᱸᱜᱟ ᱢᱚᱸᱜᱟ ᱛᱩᱞᱟᱹᱣ ᱫᱚ ᱵᱟᱝ, ᱱᱚᱣᱟ ᱫᱚ ᱦᱚᱪᱪᱷᱮ ᱚᱲᱟᱜ ᱨᱮ ᱡᱟ ᱠᱚ ᱢᱮᱱᱟᱜᱼᱟ, ᱠᱟᱹᱴᱟᱹᱨᱤ, ᱛᱟᱨᱯᱚᱨᱮ ᱢᱮᱥᱤᱱ, ᱫᱟᱛᱨᱚᱢ, ᱵᱷᱤᱱᱴᱤ, ᱠᱩᱰᱤ, ᱚᱱᱟ ᱠᱚᱜᱮ ᱯᱩᱡᱟᱹᱣᱟᱜ ᱦᱩᱭᱩᱜ ᱞᱟᱹᱜᱤᱫ᱾ ᱵᱚᱸᱜᱟ ᱦᱚᱸ ᱵᱟᱝ, ᱜᱷᱚᱴ ᱦᱚᱸ ᱵᱟᱝ, ᱚᱱᱠᱟ ᱫᱚ ᱵᱟᱝ᱾ ᱟᱨ ᱛᱟᱨᱯᱚᱨᱮ ᱜᱟᱹᱰᱤ ᱢᱮᱱᱟᱜᱼᱟ, ᱜᱟᱹᱰᱤ ᱨᱮᱦᱚᱸ᱾ ᱟᱨ ᱢᱟᱞᱟ ᱦᱟᱛᱟᱣ ᱟᱹᱜᱩ ᱠᱟᱫᱟᱭ, ᱵᱟᱨ ᱨᱚᱠᱚᱢᱟᱜ ᱢᱟᱞᱟ, ᱚᱱᱟ ᱠᱚᱜᱮ᱾ ᱟᱨ ᱦᱚᱪᱪᱷᱮ ᱤᱧ ᱫᱚ ᱛᱩᱯᱩ ᱥᱟᱯᱷᱟ ᱠᱟᱛᱮ ᱱᱚᱜᱼᱚᱭ ᱯᱷᱚᱞ ᱪᱷᱟᱲᱟᱣ ᱤᱧ ᱞᱟᱜᱟᱣ ᱠᱟᱱᱟ᱾ ᱟᱨ ᱚᱸᱰᱮ ᱛᱟᱵᱮᱱ ᱫᱩᱧ ᱞᱚᱦᱚᱫ ᱟᱠᱟᱫᱟ᱾ ᱤᱧ ᱵᱟᱵᱟᱭ ᱞᱟᱹᱭᱫᱟ, "ᱫᱟᱜ ᱮᱢᱟᱜ ᱛᱮ ᱞᱟᱦᱟᱨᱮ ᱞᱚᱦᱚᱫ ᱠᱟᱜ ᱢᱮ, ᱵᱟᱠᱷᱟᱱ ᱫᱚ ᱵᱟᱭ ᱞᱚᱦᱚᱫ ᱦᱚᱫᱚᱜᱼᱟ᱾" ᱟᱨ ᱱᱚᱜᱼᱚᱭ ᱜᱩᱲ ᱟᱨ ᱱᱚᱣᱟ ᱵᱷᱳᱜᱽ ᱜᱮ ᱦᱮᱡ ᱥᱩᱢᱟᱹᱭ᱾ ᱟᱨ ᱛᱮᱦᱮᱧ ᱜᱮ ᱟᱹᱞᱤᱧ ᱫᱚ ᱚᱲᱟᱜ ᱞᱤᱧ ᱪᱟᱞᱟᱜ ᱞᱟᱹᱜᱤᱫ, ᱱᱚᱣᱟ ᱯᱩᱡᱟᱹ ᱠᱚ ᱦᱩᱭ ᱠᱟᱛᱮ ᱜᱮ᱾ ᱚᱱᱛᱮ ᱠᱷᱚᱱ ᱦᱮᱡ ᱠᱟᱛᱮ ᱟᱞᱮ ᱞᱮ ᱪᱟᱞᱟᱜ ᱠᱟᱱᱟ ᱦᱚᱪᱪᱷᱮ ᱢᱤᱫᱴᱮᱱ ᱱᱮᱢᱚᱱᱛᱚᱱᱱᱚ ᱚᱲᱟᱜ ᱢᱮᱱᱟᱜ ᱛᱟᱞᱮᱭᱟ ᱛᱮᱦᱮᱧ ᱵᱤᱥᱥᱚᱠᱚᱨᱢᱟ ᱯᱩᱡᱟᱹ ᱩᱯᱚᱞᱚᱠᱠᱷᱮ ᱜᱮ᱾ ᱟᱨ ᱠᱮᱱᱮᱞ ᱫᱟᱜ ᱯᱮ ᱧᱮᱞ ᱮᱫᱟ, ᱟᱞᱮ ᱥᱮᱫ ᱫᱚ ᱦᱚᱪᱪᱷᱮ ᱜᱮᱴ ᱠᱚ ᱟᱴᱚᱠ ᱠᱟᱫᱟ, ᱢᱟᱱᱮ ᱜᱮᱴ ᱠᱚ ᱟᱬᱜᱚ ᱠᱟᱫᱟ ᱠᱚ, ᱦᱮᱸ, ᱳᱭ ᱡᱚᱱᱱᱚ ᱫᱟᱜ ᱵᱮᱥᱤ ᱢᱮᱱᱟᱜ ᱜᱮᱭᱟ ᱟᱞᱮ ᱫᱷᱟᱨᱮ ᱫᱚ᱾ ᱟᱨ ᱱᱚᱜᱼᱚᱭ ᱞᱮ ᱪᱟᱞᱟᱜ ᱠᱟᱱᱟ, ᱴᱳᱴᱳ ᱛᱮᱞᱮ ᱪᱟᱞᱟᱜ ᱠᱟᱱᱟ ᱟᱨᱠᱤ, ᱡᱷᱚᱛᱚ ᱦᱚᱲ ᱜᱮᱞᱮ ᱪᱟᱞᱟᱜ ᱠᱟᱱᱟ, ᱰᱟᱝᱨᱤ ᱠᱚ ᱢᱮᱨᱚᱢ ᱠᱚ ᱵᱟᱭ ᱦᱚᱴᱚ ᱠᱟᱛᱮ ᱧᱤᱫᱟᱹ ᱧᱤᱫᱟᱹ᱾ ᱟᱨ ᱛᱮᱦᱮᱧ ᱜᱮᱞᱮ ᱨᱩᱣᱟᱹᱲᱟ, ᱛᱟᱦᱮᱸ ᱫᱚ ᱵᱟᱞᱮ ᱪᱟᱞᱟᱜ ᱠᱟᱱᱟ, ᱨᱩᱣᱟᱹᱲ ᱦᱤᱡᱩᱜ ᱟᱞᱮ᱾ ᱟᱨ ᱱᱚᱛᱮ ᱨᱮᱫᱚ ᱦᱚᱪᱪᱷᱮ ᱱᱚᱜᱼᱚᱭ ᱵᱟᱵᱟ ᱟᱡ ᱫᱟᱫᱩ ᱞᱟᱹᱰᱩᱭ ᱦᱟᱛᱟᱣ ᱮ ᱪᱟᱞᱟᱜ ᱠᱟᱱᱟ᱾ ᱮᱠᱟᱞᱛᱮ ᱟᱞᱮᱭᱟᱜ ᱢᱳᱲ ᱠᱷᱚᱱ ᱜᱮ ᱞᱟᱹᱰᱩ ᱞᱮ ᱦᱟᱛᱟᱣ ᱤᱫᱤᱭᱟ᱾ ᱟᱫᱚ ᱮᱸᱰᱮᱠᱷᱟᱱ ᱛᱤᱸᱜᱩ ᱵᱟᱝ ᱦᱩᱭᱩᱜ ᱛᱟᱞᱮᱭᱟ ᱚᱠᱟ ᱨᱮᱦᱚᱸ, ᱳᱭ ᱡᱚᱱᱱᱚ ᱱᱚᱸᱰᱮ ᱠᱷᱚᱱ ᱜᱮ ᱞᱟᱹᱰᱩ ᱞᱮ ᱦᱟᱛᱟᱣ ᱤᱫᱤᱭᱮᱫᱟ᱾ ᱵᱟᱨᱭᱟ ᱢᱟᱛᱨᱚ ᱫᱚᱠᱟᱱ ᱢᱮᱱᱟᱜᱼᱟ ᱟᱞᱮᱭᱟᱜ ᱢᱳᱲ ᱨᱮ᱾ ᱱᱚᱣᱟ ᱫᱷᱟᱨᱮᱱᱟᱜ ᱨᱮᱫᱚ ᱡᱟᱹᱱᱤᱡ ᱵᱟᱭ ᱧᱟᱢ ᱞᱮᱫᱟ, ᱳᱭ ᱡᱚᱱᱱᱚ ᱦᱟᱱᱟ ᱫᱷᱟᱨᱮᱱᱟᱜ ᱫᱚᱠᱟᱱᱮ ᱪᱟᱞᱟᱜ ᱠᱟᱱᱟ᱾ ᱟᱨ ᱯᱮ ᱧᱮᱞ ᱮᱫᱟ, ᱧᱩᱛ ᱧᱩᱛ ᱦᱤᱡᱩᱜ ᱠᱟᱱᱟ, ᱧᱩᱛ ᱧᱩᱛ ᱜᱮᱞᱮ ᱪᱟᱞᱟᱜ ᱠᱟᱱᱟ᱾ ᱟᱨ ᱵᱟᱵᱟ ᱫᱚ ᱟᱡ ᱵᱩᱰᱤ ᱴᱷᱮᱱᱮ ᱦᱮᱢ ᱠᱟᱱᱟ, ᱪᱮᱫ ᱞᱮᱠᱟ ᱮᱠᱫᱚᱢ ᱟᱹᱰᱤ ᱪᱷᱟᱴ ᱨᱟᱹᱥᱠᱟᱹ ᱨᱟᱹᱥᱠᱟᱹ ᱵᱩᱡᱽ ᱫᱟᱭ ᱡᱟᱹᱱᱤᱡ᱾ ᱟᱨ ᱱᱚᱜᱼᱚᱭ ᱞᱮ ᱪᱟᱞᱟᱜ ᱞᱟᱹᱜᱤᱫ᱾ ᱟᱨ ᱠᱚᱨᱱᱚᱧ ᱢᱮᱛᱟᱭ ᱠᱟᱱᱟ, "ᱯᱷᱳᱴᱳᱧ ᱢᱮ", ᱟᱨ ᱩᱱᱤ ᱫᱚ ᱵᱷᱤᱰᱤᱭᱳ ᱫᱟ᱾ ᱟᱨ ᱱᱩᱠᱤᱱ ᱦᱚᱸ ᱠᱟᱹᱴᱤᱡ ᱤᱧ ᱯᱷᱳᱴᱳᱭᱮᱫ ᱠᱤᱱᱟ, ᱵᱟᱵᱟ ᱛᱟᱹᱠᱤᱱ ᱦᱚᱸ᱾ ᱟᱨ ᱞᱟᱹᱰᱩ ᱠᱤᱨᱤᱧ ᱫᱚ ᱦᱩᱭ ᱠᱟᱱ ᱛᱟᱭᱟ, ᱱᱚᱜᱼᱚᱭ ᱦᱮᱡ ᱮᱱᱟᱭ ᱵᱟᱵᱟ ᱟᱡ ᱫᱟᱫᱩ ᱦᱚᱸ᱾ ᱫᱤᱭᱮ ᱟᱡ ᱵᱩᱰᱤ ᱢᱮᱛᱟᱭ ᱠᱟᱱᱟ, "ᱫᱮᱞᱟ ᱟᱵᱚ ᱦᱚᱸ ᱢᱤᱫᱴᱮᱱ ᱯᱷᱳᱴᱳᱜᱼᱟ᱾" ᱫᱤᱭᱮ ᱫᱩᱲᱩᱵ ᱠᱟᱱ ᱛᱟᱦᱮᱸᱫ, ᱟᱨᱦᱚᱸ ᱠᱤᱱ ᱵᱮᱨᱮᱫ ᱦᱚᱪᱚ ᱠᱟᱫᱮᱭᱟ᱾ ᱟᱨ ᱱᱩᱠᱩ ᱠᱚ ᱯᱷᱳᱴᱳᱭᱮᱱᱟ ᱵᱟᱵᱟ ᱛᱟᱠᱚ ᱡᱷᱚᱛᱚ ᱦᱚᱲ᱾ ᱟᱨ ᱚᱸᱰᱮ ᱟᱞᱮᱭᱟᱜ ᱟᱹᱛᱩ ᱨᱮᱱᱟᱜ ᱠᱟᱹᱞᱤ ᱢᱚᱱᱫᱤᱨ ᱠᱟᱱᱟ᱾ ᱱᱚᱜᱼᱚᱭ ᱪᱟᱞᱟᱜ ᱠᱟᱱᱟ᱾ ᱟᱨ ᱧᱮᱞ ᱫᱟᱯᱮ ᱪᱮᱫ ᱞᱮᱠᱟ ᱮᱠᱫᱚᱢ ᱵᱤᱨ ᱦᱚᱸ ᱵᱤᱨ ᱫᱟᱜ ᱟᱠᱟᱱ ᱛᱟᱞᱮᱭᱟ᱾ ᱢᱟᱱᱮ ᱱᱚᱛᱮ ᱫᱚ ᱠᱮᱱᱮᱞ ᱫᱟᱜ ᱦᱮᱡ ᱞᱮᱱᱠᱷᱟᱱ ᱥᱮ ᱫᱚᱢᱮ ᱫᱟᱜ, ᱢᱟᱱᱮ ᱮᱠᱫᱚᱢ ᱫᱟᱜ ᱛᱮ ᱪᱮᱦᱮᱞ ᱪᱮᱯᱮᱞ ᱪᱟᱵᱟᱜᱼᱟ, ᱫᱟᱜ ᱜᱮ ᱵᱟᱭ ᱥᱟᱦᱟᱜᱼᱟ᱾ ᱟᱨ ᱟᱞᱮᱭᱟᱜ ᱨᱟᱥᱛᱟ ᱫᱚ ᱮᱠᱫᱚᱢ ᱫᱷᱟᱫᱽᱨᱟ ᱪᱟᱵᱟ ᱛᱟᱦᱮᱸ ᱠᱟᱱᱟ᱾ ᱫᱷᱟᱫᱽᱨᱟ ᱵᱚᱞᱛᱮ ᱫᱚᱢᱮ ᱢᱟᱱᱮ ᱠᱷᱟᱨᱟᱝ, ᱮᱠᱫᱚᱢ ᱠᱚᱞᱞᱟᱪ ᱢᱚᱴᱟ ᱢᱚᱴᱟ, ᱠᱚᱞᱞᱟᱪ ᱫᱚ ᱵᱟᱝ, ᱦᱮᱸᱫᱮ ᱫᱷᱤᱨᱤ ᱡᱷᱚᱛᱚ ᱛᱩᱫ ᱪᱟᱵᱟ ᱞᱮᱱᱟ᱾ ᱟᱨ ᱱᱚᱜᱼᱚᱭ ᱵᱮᱥᱤ ᱫᱤᱱ ᱞᱟᱦᱟ ᱫᱚ ᱵᱟᱝ, ᱳᱭ 1 ᱢᱟᱥ ᱜᱟᱱ ᱡᱟᱹᱱᱤᱡ ᱞᱟᱦᱟ ᱠᱚ ᱵᱟᱜᱟᱣ ᱠᱟᱫᱟ, 1 ᱢᱟᱥ 2 ᱢᱟᱥ ᱞᱟᱦᱟ᱾ ᱳᱭ ᱡᱚᱱᱱᱚ ᱟᱹᱰᱤ ᱪᱷᱟᱲ ᱨᱟᱥᱛᱟ, ᱵᱟᱠᱷᱟᱱ ᱫᱚᱢᱮ ᱵᱟᱹᱲᱤᱡ ᱛᱟᱦᱮᱸ ᱠᱟᱱᱟ᱾ ᱤᱧ ᱡᱚᱠᱷᱚᱱ ᱯᱳᱭᱞᱳ ᱱᱚᱸᱰᱮᱧ ᱦᱮᱡ ᱮᱱᱟ, ᱫᱚᱢᱮ ᱨᱟᱥᱛᱟ ᱵᱟᱹᱲᱤᱡ, ᱫᱚᱢᱮ ᱨᱟᱥᱛᱟ ᱵᱟᱹᱲᱤᱡ᱾ ᱮᱠᱫᱚᱢ ᱵᱟᱥ ᱠᱚᱦᱚᱸ ᱡᱟᱦᱟᱸᱭ ᱵᱚᱦᱚᱜ ᱠᱚ ᱟᱹᱪᱩᱨᱚᱜ ᱛᱟᱠᱚᱣᱟ, ᱞᱟᱡ ᱠᱚ ᱜᱩᱨᱞᱟᱹᱜ ᱛᱟᱠᱚᱣᱟ, ᱱᱚᱣᱟ ᱨᱟᱥᱛᱟ ᱨᱮ ᱵᱟᱥ ᱨᱮ ᱫᱮᱡ ᱞᱮᱠᱷᱟᱱ ᱩᱱᱠᱩ ᱫᱚ ᱟᱹᱲᱤᱥ ᱜᱮᱠᱚ ᱵᱩᱡᱽ ᱠᱮᱭᱟ᱾ ᱱᱚᱜᱼᱚᱭ ᱞᱮ ᱪᱟᱞᱟᱜ ᱠᱟᱱᱟ᱾ ᱫᱤᱭᱮ ᱟᱫᱚ ᱵᱟᱹᱧ ᱵᱷᱤᱰᱤᱭᱳ ᱠᱟᱫᱟ ᱚᱸᱰᱮ ᱪᱟᱞᱟᱣ ᱠᱟᱛᱮ ᱫᱚ᱾ ᱱᱚᱜᱼᱚᱭ ᱦᱮᱡ ᱠᱟᱛᱮ ᱟᱨᱦᱚᱸ ᱵᱷᱤᱰᱤᱭᱳ ᱫᱟ᱾ ᱱᱚᱸᱰᱮᱧ ᱡᱚᱢ ᱫᱟ ᱯᱤᱴᱷᱟᱹ, ᱱᱟᱨᱠᱳᱞ ᱰᱩᱸᱵᱩᱜ ᱠᱟᱱᱟ ᱟᱨ ᱦᱚᱪᱪᱷᱮ ᱡᱤᱞ ᱩᱛᱩ᱾ ᱢᱟᱱᱮ ᱪᱮᱫ ᱤᱧ ᱞᱟᱹᱭᱟ, ᱥᱤᱵᱤᱞ ᱥᱟᱶ ᱡᱷᱟᱞ, ᱱᱚᱣᱟ ᱫᱚ ᱵᱟᱭ ᱢᱮᱥᱟᱜ ᱠᱟᱱᱟ᱾ ᱛᱟᱨ ᱢᱚᱫᱽᱫᱷᱮ ᱨᱮᱜᱮ ᱤᱧ ᱫᱩᱧ ᱡᱚᱢ ᱫᱟ, ᱟᱹᱰᱤ ᱪᱷᱟᱴ ᱵᱩᱡᱷᱟᱹᱜ ᱠᱟᱱᱟ ᱱᱟᱨᱠᱳᱞ ᱰᱩᱸᱵᱩᱜ ᱟᱨ ᱡᱤᱞ ᱩᱛᱩ᱾ ᱟᱨ ᱯᱷᱳᱴᱳ ᱠᱚ ᱪᱮᱫ ᱞᱮᱠᱟ ᱧᱮᱞᱚᱜ ᱠᱟᱱ ᱛᱟᱞᱮᱭᱟ, ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾